ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱥᱟᱱᱟᱢ ᱠᱷᱚᱱ ᱞᱟᱦᱟ ᱨᱮᱫᱚ ᱱᱚᱣᱟ ᱵᱷᱤᱰᱤᱭᱳ ᱠᱞᱤᱯ ᱥᱟᱭᱤᱰ ᱨᱮ ᱡᱟᱦᱟᱸ ᱪᱟᱞᱟᱜ ᱠᱟᱱᱟ, ᱚᱱᱟ ᱧᱮᱞ ᱞᱮ ᱛᱟᱵᱚᱱ ᱯᱮ, ᱩᱥᱠᱮ ᱵᱟᱫ ᱞᱟᱦᱟ ᱥᱮᱫ ᱵᱚᱱ ᱜᱟᱞᱢᱟᱨᱟᱜᱼᱟ᱾ डिस्टर्ब कर दिया। आप कौन सी कर रहे हैं? हाँ? ᱛᱚ ᱜᱟᱛᱮ ᱠᱚ, ᱱᱚᱣᱟ ᱵᱷᱤᱰᱤᱭᱳ ᱠᱞᱤᱯ ᱨᱮᱯᱮ ᱧᱮᱞ ᱧᱟᱢ ᱫᱮ ᱠᱟᱱᱟ, ᱱᱩᱭ ᱫᱚ ᱠᱟᱱᱟᱭ ᱢᱟᱱᱚᱱᱤᱭᱚ ᱵᱤᱫᱷᱟᱭᱚᱠ ᱰᱩᱢᱨᱤ ᱨᱮᱱ ᱡᱚᱭᱨᱟᱢ ᱢᱟᱦᱟᱛᱚ᱾ ᱟᱨ ᱱᱚᱣᱟ ᱵᱟᱜᱟᱞ ᱨᱮᱯᱮ ᱧᱮᱞ ᱧᱟᱢᱮ ᱠᱟᱱᱟ, ᱩᱱᱤ ᱫᱚ ᱠᱟᱱᱟᱭ ᱨᱟᱢᱫᱟᱥ ᱢᱩᱨᱢᱩ, ᱡᱟᱦᱟᱸ ᱫᱚ ᱜᱷᱟᱴᱥᱤᱞᱟ ᱠᱷᱚᱱ ᱯᱨᱚᱛᱭᱟᱥᱤ ᱠᱟᱱᱟᱭ᱾ ᱟᱨ ᱱᱚᱣᱟ ᱡᱟᱦᱟᱸ ᱩᱯᱪᱩᱱᱟᱣ ᱦᱩᱭᱩᱜ ᱠᱟᱱᱟ, ᱚᱱᱟ ᱨᱮ ᱛᱤᱸᱜᱩ ᱟᱠᱟᱱᱟᱭ, ᱯᱨᱚᱛᱭᱟᱥᱤ ᱠᱟᱱᱟ ᱵᱚᱱ ᱢᱮᱱ ᱫᱟᱲᱮᱭᱟᱜᱼᱟ᱾ ᱞᱮᱠᱤᱱ ᱜᱟᱛᱮ ᱠᱚ, ᱥᱟᱱᱟᱢ ᱠᱷᱚᱱ ᱦᱟᱦᱟᱲᱟ ᱠᱟᱛᱷᱟ ᱫᱚ ᱱᱚᱣᱟ ᱠᱟᱱᱟ ᱠᱤ ᱱᱩᱭ ᱡᱟᱦᱟᱸ ᱠᱩᱲᱢᱤ ᱱᱮᱛᱟ ᱠᱟᱱᱟᱭ, ᱠᱩᱲᱢᱤ ᱨᱮᱱ ᱱᱮᱛᱟ ᱞᱮᱠᱷᱟᱜ ᱠᱟᱱᱟ, ᱟᱨ ᱱᱩᱭ ᱛᱤᱦᱤᱧ ᱟᱯᱮ ᱯᱮ ᱧᱮᱞ ᱧᱟᱢ ᱫᱟᱲᱮᱭᱟᱜᱼᱟ, ᱱᱚᱰᱮ ᱠᱩᱪ ᱟᱹᱫᱤᱵᱟᱹᱥᱤ ᱠᱩᱲᱤ ᱜᱤᱫᱽᱨᱟᱹ, ᱥᱟᱱᱛᱷᱟᱞ ᱠᱩᱲᱤ ᱜᱤᱫᱽᱨᱟᱹ ᱱᱩᱭ ᱡᱟᱸᱜᱟ ᱠᱚ ᱟᱹᱨᱩᱵ ᱫᱮ ᱠᱟᱱᱟ᱾ ᱱᱚᱣᱟ ᱫᱚ ᱟᱵᱚᱣᱟᱜ ᱥᱟᱱᱛᱷᱟᱞ ᱨᱮᱱᱟᱜ ᱨᱤᱣᱟᱡᱽ ᱠᱟᱱᱟ᱾ ᱟᱵᱚ ᱫᱚ ᱯᱮᱲᱟ ᱱᱚᱝᱠᱟ ᱜᱮᱵᱚᱱ ᱫᱟᱨᱟᱢ ᱠᱚ ᱛᱟᱦᱮᱱᱟ᱾ ᱞᱮᱠᱤᱱ ᱪᱮᱫ ᱢᱤᱫᱴᱮᱡ ᱫᱤᱠᱩ ᱱᱮᱛᱟ ᱥᱮ ᱠᱩᱲᱢᱤ ᱱᱮᱛᱟ ᱱᱚᱝᱠᱟ ᱫᱟᱨᱟᱢ ᱠᱚ ᱪᱟᱹᱦᱤ? ᱜᱟᱛᱮ ᱠᱚ, ᱡᱟᱦᱟᱸᱭ ᱱᱩᱭ ᱵᱤᱫᱷᱟᱭᱚᱠ ᱯᱨᱚᱛᱭᱟᱥᱤ ᱚᱸᱰᱮ ᱠᱷᱚᱱᱮ ᱛᱤᱸᱜᱩ ᱟᱠᱟᱱᱟ, ᱪᱮᱫ ᱱᱩᱭ ᱱᱚᱣᱟ ᱠᱟᱢ ᱩᱪᱤᱛ ᱮ ᱠᱟᱹᱢᱤᱭᱮᱫᱟ? ᱩᱱᱤ ᱱᱮᱛᱟ ᱛᱤᱦᱤᱧ ᱠᱟᱴᱟ ᱠᱚ ᱟᱹᱨᱩᱵ ᱫᱮᱭᱟ, ᱡᱟᱦᱟᱸ ᱫᱚ ᱟᱵᱚᱣᱟᱜ ᱦᱚᱠ ᱚᱫᱷᱤᱠᱟᱨ ᱨᱮᱡ ᱞᱟᱹᱜᱤᱫ ᱛᱮ ᱟᱵᱚ ᱟᱹᱫᱤᱵᱟᱹᱥᱤ ᱨᱮ ᱢᱤᱞᱟᱹᱜ ᱮ ᱢᱮᱱᱮᱫ ᱛᱟᱦᱮᱱᱟ, ᱟᱹᱫᱤᱵᱟᱹᱥᱤ ᱨᱮᱱᱟᱜ ᱫᱟᱨᱡᱟ ᱪᱟᱹᱭ ᱠᱟᱱ ᱛᱟᱦᱮᱱᱟ᱾ ᱩᱱᱤ ᱱᱮᱛᱟ ᱜᱮ ᱛᱤᱦᱤᱧ ᱟᱵᱚ ᱥᱟᱱᱛᱷᱟᱞ ᱟᱹᱫᱤᱵᱟᱹᱥᱤ ᱪᱮᱫ ᱵᱚᱱ ᱪᱤᱠᱟᱹᱭᱮᱫᱟ? ᱡᱟᱸᱜᱟ ᱵᱚᱱ ᱟᱹᱨᱩᱵ ᱫᱮ ᱠᱟᱱᱟ᱾ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱡᱟᱦᱟᱸ ᱛᱤᱱᱟᱹᱜ ᱵᱩᱫᱽᱫᱷᱤᱡᱤᱵᱤ ᱦᱚᱲ ᱜᱮ ᱢᱮᱱᱟᱜ ᱵᱚᱱᱟ, ᱠᱚᱢᱮᱱᱴ ᱛᱟᱵᱚᱱ ᱯᱮ ᱯᱷᱟᱴᱟᱯᱷᱟᱴ᱾ ᱪᱮᱫᱟᱜ ᱥᱮ ᱛᱤᱦᱤᱧ ᱟᱜᱟᱨ ᱱᱚᱝᱠᱟᱱᱟᱜ ᱪᱤᱡᱽ ᱧᱮᱞ ᱠᱟᱛᱮ ᱟᱵᱚ ᱡᱟᱦᱟᱸ ᱛᱤᱱᱟᱹᱜ ᱜᱮ ᱠᱩᱲᱢᱤ ᱢᱮᱱᱟᱜ ᱠᱚᱣᱟ ᱥᱮ ᱟᱫᱟᱨ ᱥᱚᱢᱟᱡᱽ ᱨᱮᱱ ᱡᱟᱦᱟᱸ ᱦᱚᱲ ᱢᱮᱱᱟᱜ ᱠᱚᱣᱟ, ᱩᱱᱠᱩ ᱫᱚ ᱟᱵᱚ ᱜᱩᱞᱟᱢ ᱠᱚ ᱢᱚᱱᱮ ᱵᱚᱱᱟ᱾ ᱱᱚᱣᱟ ᱠᱚ ᱢᱮᱱᱟ, ᱞᱟᱦᱟ ᱩᱱᱠᱩ ᱫᱚ ᱜᱩᱞᱟᱢ ᱠᱚ ᱛᱟᱦᱮᱱᱟ, ᱱᱤᱛ ᱦᱚᱸᱠᱚ ᱜᱩᱞᱟᱢ ᱜᱮᱭᱟ᱾ ᱧᱮᱞ ᱯᱮ ᱱᱚᱰᱮ ᱢᱟᱱᱚᱱᱤᱭᱚ ᱵᱤᱫᱷᱟᱭᱚᱠ ᱡᱚᱭᱨᱟᱢ ᱢᱟᱦᱟᱛᱚ ᱪᱮᱫ ᱞᱮᱠᱟ ᱡᱟᱸᱜᱟ ᱠᱚ ᱟᱹᱨᱩᱵ ᱫᱮ ᱠᱟᱱᱟ᱾ ᱜᱟᱛᱮ ᱠᱚ, ᱛᱤᱦᱤᱧ ᱱᱩᱭ ᱱᱮᱛᱟ ᱪᱚᱞᱛᱤ ᱛᱮ ᱡᱷᱟᱲᱠᱷᱚᱸᱰ ᱨᱮ ᱟᱵᱚ ᱡᱟᱦᱟᱸ ᱠᱩᱲᱢᱤ ᱟᱨ ᱟᱹᱫᱤᱵᱟᱹᱥᱤᱭᱟᱜ ᱡᱟᱦᱟᱸ ᱵᱷᱟᱭᱪᱟᱨᱟ ᱛᱟᱦᱮᱸ ᱞᱮᱱᱟ, ᱚᱱᱟ ᱪᱟᱵᱟ ᱤᱫᱤᱜ ᱠᱟᱱᱟ, ᱚᱱᱟ ᱪᱟᱵᱟ ᱪᱩᱠᱟᱹᱣ ᱠᱟᱱᱟ᱾ ᱟᱨ ᱛᱤᱦᱤᱧ ᱥᱟᱱᱛᱷᱟᱞ ᱟᱹᱫᱤᱵᱟᱹᱥᱤ ᱥᱤᱨᱯ ᱢᱤᱫᱴᱮᱡ ᱥᱟᱱᱛᱷᱟᱞ ᱯᱨᱚᱛᱭᱟᱥᱤ ᱠᱷᱟᱹᱛᱤᱨ ᱛᱮ ᱱᱚᱜᱼᱚᱭ ᱱᱚᱝᱠᱟ ᱥᱟᱱᱛᱷᱟᱞᱟᱜ ᱨᱤᱛᱤ ᱨᱤᱣᱟᱡᱽ ᱢᱤᱫᱴᱮᱡ ᱫᱤᱠᱩ ᱴᱷᱮᱡ ᱟᱵᱚ ᱵᱚᱱ ᱨᱤᱛᱤ ᱨᱤᱣᱟᱡᱽ ᱫᱟ᱾ ᱜᱟᱛᱮ ᱠᱚ, ᱱᱚᱣᱟ ᱢᱚᱛᱚ ᱫᱚ ᱵᱟᱝ, ᱟᱨᱦᱚᱸ ᱡᱟᱦᱟᱸ ᱨᱮ ᱟᱵᱚ ᱱᱮᱛᱟ ᱠᱚ ᱯᱚᱦᱚᱸᱪᱟᱜ ᱠᱟᱱᱟ, ᱚᱸᱰᱮ ᱟᱵᱚ ᱥᱟᱱᱛᱷᱟᱞ ᱜᱮ ᱩᱱᱠᱩ ᱟᱛᱟᱝ ᱫᱟᱨᱟᱢ ᱞᱟᱹᱜᱤᱫ ᱵᱚᱱ ᱯᱚᱦᱚᱸᱪᱟᱜ ᱠᱟᱱᱟ᱾ ᱟᱵᱚᱣᱟᱜ ᱫᱚ ᱪᱮᱫ ᱦᱚᱸ ᱚᱥᱛᱤᱛᱣ ᱚᱸᱰᱮ ᱵᱟᱹᱱᱩᱜᱼᱟ, ᱟᱵᱚᱣᱟᱜ ᱪᱮᱫ ᱚᱸᱰᱮ ᱨᱳᱞ ᱵᱟᱹᱱᱩᱜᱼᱟ᱾ ᱠᱩᱪ ᱯᱚᱭᱥᱟ ᱮᱢ ᱠᱟᱛᱮ ᱥᱮ ᱪᱮᱫ ᱞᱟᱹᱜᱤᱫ ᱟᱵᱚ ᱥᱟᱱᱛᱷᱟᱞ ᱵᱚᱭᱦᱟ ᱚᱸᱰᱮ ᱩᱱᱠᱩ ᱱᱮᱛᱟ ᱫᱟᱨᱟᱢ ᱞᱟᱹᱜᱤᱫ ᱠᱚ ᱪᱟᱞᱟᱜ ᱠᱟᱱᱟ? ᱛᱩᱢᱫᱟᱜ ᱴᱟᱢᱟᱠ ᱞᱮ ᱠᱟᱛᱮ, ᱞᱚᱴᱟ ᱫᱟᱜ ᱞᱮ ᱠᱟᱛᱮ, ᱥᱟᱛᱷ ᱨᱮ ᱱᱚᱜᱼᱚᱭ ᱱᱚᱝᱠᱟ ᱡᱟᱸᱜᱟ ᱟᱹᱨᱩᱵ ᱠᱟᱛᱮ ᱠᱚ ᱫᱟᱨᱟᱢᱮᱫ ᱠᱚᱣᱟ᱾ ᱪᱮᱫ ᱜᱟᱛᱮ ᱠᱚ, ᱱᱚᱣᱟ ᱩᱪᱤᱛ ᱠᱟᱱᱟ ᱥᱮ ᱵᱟᱝ ᱠᱟᱱᱟ? ᱛᱤᱦᱤᱧ ᱟᱵᱚᱣᱟᱜ ᱥᱟᱱᱛᱷᱟᱞ ᱥᱚᱢᱟᱡᱽ ᱵᱟᱧᱪᱟᱣ ᱞᱟᱹᱜᱤᱫ ᱟᱵᱚ ᱥᱟᱱᱛᱷᱟᱞ ᱵᱚᱱ ᱮᱠᱛᱟᱜ ᱠᱟᱱᱟ, ᱞᱮᱠᱤᱱ ᱢᱤᱫ ᱵᱟᱨ ᱚᱱᱠᱟᱱᱤᱡ ᱥᱟᱱᱛᱷᱟᱞ ᱢᱮᱱᱟᱜ ᱠᱚᱣᱟ ᱡᱟᱦᱟᱸ ᱫᱚ ᱟᱵᱚᱣᱟᱜ ᱥᱟᱱᱛᱷᱟᱞ ᱥᱚᱢᱟᱡᱽ ᱵᱟᱧᱪᱟᱣ ᱨᱮᱱᱟᱜ ᱠᱳᱥᱤᱥ, ᱟᱵᱚᱣᱟᱜ ᱨᱤᱛᱤ ᱨᱤᱣᱟᱡᱽ ᱵᱟᱧᱪᱟᱣ ᱨᱮᱱᱟᱜ ᱠᱳᱥᱤᱥ ᱵᱟᱠᱚ ᱠᱳᱥᱤᱥ ᱮᱫᱟ᱾ ᱩᱱᱠᱩ ᱫᱚ ᱥᱤᱨᱯ ᱠᱩᱪ ᱟᱠᱚᱣᱟᱜ, ᱢᱚᱛᱞᱚᱵ ᱟᱠᱚᱣᱟᱜ ᱯᱷᱤᱭᱩᱪᱟᱨ ᱵᱮᱱᱟᱣ ᱞᱟᱹᱜᱤᱫ ᱛᱮ, ᱟᱠᱚᱨᱮᱱ ᱜᱤᱫᱽᱨᱟᱹᱣᱟᱜ ᱯᱷᱤᱭᱩᱪᱟᱨ ᱵᱮᱱᱟᱣ ᱞᱟᱹᱜᱤᱫ ᱛᱮ, ᱥᱮ ᱦᱤᱡᱩᱜ ᱠᱟᱱ ᱴᱟᱭᱤᱢ ᱨᱮ ᱟᱠᱚᱣᱟᱜ ᱯᱚᱯᱩᱞᱟᱨᱤᱴᱤ ᱵᱮᱱᱟᱣ ᱞᱟᱹᱜᱤᱫ ᱛᱮ ᱟᱵᱚᱣᱟᱜ ᱡᱟᱦᱟᱸ ᱟᱹᱨᱤᱪᱟᱹᱞᱤ ᱥᱟᱶᱛᱮ ᱱᱩᱠᱩ ᱫᱚᱠᱚ ᱠᱷᱮᱞᱣᱟᱲ ᱮᱫᱟ ᱜᱟᱛᱮ ᱠᱚ᱾ ᱛᱚ ᱪᱮᱫ ᱱᱚᱝᱠᱟ ᱩᱪᱤᱛ ᱢᱮᱱᱟᱜᱼᱟ? ᱡᱟᱦᱟᱸ ᱛᱤᱱᱟᱹᱜ ᱦᱚᱲ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱠᱚᱢᱮᱱᱴ ᱥᱮᱠᱥᱚᱱ ᱨᱮ ᱡᱟᱹᱨᱩᱲ ᱯᱮ ᱠᱚᱢᱮᱱᱴ ᱛᱟᱵᱚᱱᱟ ᱟᱯᱮᱭᱟᱜ ᱚᱯᱤᱱᱤᱭᱚᱱ᱾ ᱜᱟᱛᱮ ᱠᱚ, ᱛᱤᱦᱤᱧ ᱟᱵᱚ ᱥᱟᱱᱛᱷᱟᱞ ᱧᱮᱞ ᱫᱟᱲᱮᱭᱟᱜᱼᱟ ᱵᱚᱱ ᱦᱟᱨᱮᱠ ᱡᱟᱭᱜᱟ ᱨᱮᱜᱮ ᱤᱱᱟᱹᱜ ᱠᱚᱢ, ᱢᱚᱛᱞᱚᱵ ᱵᱚᱦᱩᱛ ᱠᱚᱢ ᱡᱟᱭᱜᱟ ᱨᱮᱵᱚᱱ ᱯᱚᱦᱚᱸᱪᱟᱣ ᱠᱟᱱᱟ, ᱟᱹᱰᱤ ᱯᱤᱪᱷᱲᱟ ᱢᱮᱱᱟᱜ ᱵᱚᱱᱟ᱾ ᱡᱷᱟᱲᱠᱷᱚᱸᱰ ᱨᱮᱱ ᱢᱩᱠᱷᱭᱚᱢᱚᱱᱛᱨᱤ ᱟᱵᱚ ᱦᱮᱢᱚᱱᱛ ᱥᱚᱨᱮᱱ ᱠᱟᱱ ᱜᱮᱭᱟ, ᱯᱷᱤᱨ ᱵᱷᱤ ᱟᱵᱚᱣᱟᱜ ᱟᱹᱫᱤᱵᱟᱹᱥᱤᱭᱟᱜ ᱚᱥᱛᱤᱛᱣ ᱪᱮᱫ ᱞᱮᱠᱟ ᱱᱤᱛᱚᱜ ᱢᱮᱱᱟᱜᱼᱟ, ᱟᱵᱚ ᱡᱚᱛᱚ ᱦᱚᱲ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱟᱵᱚᱣᱟᱜ ᱡᱷᱟᱲᱠᱷᱚᱸᱰ ᱥᱩᱢᱩᱝ ᱫᱚ ᱵᱟᱝ, ᱵᱤᱦᱟᱨ, ᱩᱲᱤᱥᱥᱟ ᱥᱮ ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱨᱟᱡᱽ ᱢᱮᱱᱟᱜᱼᱟ, ᱚᱸᱰᱮ ᱦᱚᱲᱟᱜ ᱥᱴᱮᱴᱟᱥ ᱵᱚᱱ ᱧᱮᱞ ᱢᱟ ᱪᱮᱫ ᱞᱮᱠᱟ ᱢᱮᱱᱟᱜᱼᱟ᱾ ᱞᱮᱠᱤᱱ ᱛᱤᱦᱤᱧ ᱟᱵᱚ ᱥᱟᱱᱛᱷᱟᱞ ᱪᱮᱫᱟᱜ ᱵᱟᱵᱚᱱ ᱵᱩᱡᱷᱟᱹᱣ ᱮᱫᱟ? ᱪᱮᱫᱟᱜ ᱞᱟᱦᱟ ᱥᱮᱫ ᱵᱟᱵᱚᱱ ᱦᱤᱡᱩᱜ ᱠᱟᱱᱟ? ᱪᱮᱫᱟᱜ ᱩᱱᱠᱩ ᱵᱤᱴᱤ ᱜᱤᱫᱽᱨᱟᱹ ᱛᱟᱠᱚ ᱟᱵᱚ ᱵᱟᱵᱚᱱ ᱵᱩᱡᱷᱟᱹᱣᱮᱫ ᱠᱚᱣᱟ, ᱡᱟᱦᱟᱸᱭ ᱫᱚ ᱱᱮᱛᱟ ᱠᱚ ᱫᱟᱨᱟᱢ ᱠᱚ ᱞᱟᱹᱜᱤᱫ, ᱱᱮᱛᱟ ᱠᱚ ᱫᱟᱨᱟᱢ ᱠᱚ ᱞᱟᱹᱜᱤᱫ, ᱩᱱᱠᱩ ᱡᱟᱸᱜᱟ ᱟᱹᱨᱩᱵ ᱠᱚ ᱞᱟᱹᱜᱤᱫ ᱠᱚ ᱞᱟᱦᱟᱜ ᱠᱟᱱᱟ? ᱟᱹᱠᱷᱤᱨ ᱚᱠᱚᱭᱟᱜ ᱠᱟᱛᱷᱟ ᱛᱮ ᱩᱱᱠᱩ ᱠᱚ ᱞᱟᱦᱟᱜ ᱠᱟᱱᱟ? ᱱᱚᱣᱟ ᱠᱚ ᱟᱵᱚ ᱪᱮᱫᱟᱜ ᱵᱟᱵᱚᱱ ᱵᱩᱡᱷᱟᱹᱣ ᱧᱟᱢ ᱮᱫᱟ? ᱛᱤᱥ ᱟᱵᱚ ᱟᱹᱫᱤᱵᱟᱹᱥᱤ ᱢᱤᱫᱴᱮᱡ ᱛᱤᱦᱤᱧ ᱥᱤᱨᱯ ᱱᱟᱨᱟ ᱨᱮᱵᱚᱱ ᱢᱮᱱ ᱫᱟᱲᱮᱭᱟᱜᱼᱟ ᱠᱤ ᱟᱹᱫᱤᱵᱟᱹᱥᱤ ᱮᱠ ᱵᱨᱟᱱᱰ ᱦᱮ? ᱴᱷᱤᱠ ᱜᱮᱭᱟ, ᱟᱵᱚ ᱵᱚᱱ ᱵᱨᱟᱱᱰ ᱠᱟᱱ ᱠᱷᱟᱱ ᱮᱴᱟᱜ ᱦᱚᱲ ᱥᱟᱢᱟᱝ ᱨᱮ ᱛᱤᱦᱤᱧ ᱟᱵᱚ ᱪᱮᱫᱟᱜ ᱵᱚᱱ ᱡᱷᱩᱠᱟᱹᱜ ᱠᱟᱱᱟ ᱜᱟᱛᱮ ᱠᱚ? ᱛᱤᱦᱤᱧ ᱟᱵᱚᱨᱮᱱ ᱥᱟᱱᱛᱷᱟᱞᱟᱜ ᱡᱟᱦᱟᱸ ᱥᱛᱷᱤᱛᱤ ᱵᱚᱱ ᱧᱮᱞ ᱮᱫᱟ ᱪᱮᱫ ᱞᱮᱠᱟ ᱢᱮᱱᱟᱜᱼᱟ, ᱞᱮᱠᱤᱱ ᱯᱷᱤᱨ ᱵᱷᱤ ᱟᱵᱚ ᱥᱟᱱᱛᱷᱟᱞ ᱠᱩᱪ ᱚᱱᱠᱟ ᱜᱮ ᱢᱮᱱᱟᱜ ᱠᱚᱣᱟ ᱡᱟᱦᱟᱸ ᱟᱵᱚᱣᱟᱜ ᱥᱟᱱᱛᱷᱟᱞ ᱥᱚᱢᱟᱡᱽ ᱨᱟᱹᱯᱩᱫ ᱞᱟᱹᱜᱤᱫ ᱠᱚ ᱞᱟᱦᱟᱣ ᱠᱟᱱᱟ ᱜᱟᱛᱮ ᱠᱚ᱾ ᱵᱟᱹᱠᱤ ᱪᱮᱫ ᱱᱚᱣᱟ ᱵᱷᱤᱰᱤᱭᱳ ᱠᱮ ᱵᱟᱨᱮ ᱛᱮ ᱟᱯᱮᱭᱟᱜ ᱚᱯᱤᱱᱤᱭᱚᱱ ᱢᱮᱱᱟᱜ ᱛᱟᱯᱮᱭᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱜᱟᱛᱮ ᱠᱚ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ ᱦᱟᱸᱜ᱾ ᱟᱨ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱯᱮ ᱥᱮᱭᱟᱨ ᱛᱟᱵᱚᱱᱟ᱾ ᱯᱷᱮᱥᱵᱩᱠ ᱠᱚᱨᱮ ᱢᱟᱯᱮ ᱧᱮᱞ ᱪᱩᱠᱟᱹᱣ ᱠᱟᱜ ᱜᱮᱭᱟ, ᱭᱩᱴᱤᱭᱩᱵ ᱨᱮᱦᱚᱸ ᱱᱚᱣᱟ ᱠᱩᱪ ᱠᱚᱢᱮᱱᱴ ᱛᱟᱵᱚᱱ ᱯᱮ ᱟᱨ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ᱾ ᱜᱟᱛᱮ ᱠᱚ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫ ᱛᱟᱵᱚᱱᱟ, ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱧᱟᱯᱟᱢ ᱠᱟᱱᱟ ᱵᱚᱱ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾